ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱨ ᱴᱤᱢ ᱥᱮᱫ ᱠᱷᱚᱡ ᱡᱤᱥᱩ ᱢᱟᱨᱟᱝ, ᱡᱚᱭ ᱢᱟᱹᱥᱤ ᱠᱤ᱾ ᱤᱥᱚᱨ ᱵᱟᱵᱟ ᱟᱹᱰᱤ ᱢᱟᱨᱟᱝ ᱟᱹᱛ ᱟᱨ ᱚᱠᱛᱮ ᱛᱮᱦᱮᱧ ᱟᱵᱚᱭ ᱮᱢ ᱠᱟᱜ ᱵᱚᱱᱟ, ᱡᱮᱢᱚᱱ ᱩᱱᱤᱭᱟᱜ ᱠᱟᱛᱷᱟ ᱵᱚᱱ ᱟᱸᱡᱚᱢ, ᱡᱮᱢᱚᱱ ᱩᱱᱤ ᱵᱚᱱ ᱜᱩᱱ ᱢᱟᱱᱟᱣ ᱰᱚᱵᱚᱜ ᱡᱚᱦᱟᱨᱟᱭ᱾ ᱟᱫᱚ ᱛᱮᱦᱮᱧᱟᱜ ᱱᱚᱣᱟ ᱦᱩᱰᱤᱧ ᱢᱟᱪᱷᱟ ᱟᱨ ᱱᱚᱣᱟ ᱠᱷᱟᱴᱚ ᱢᱟᱪᱷᱟ ᱵᱷᱤᱰᱤᱭᱳ ᱦᱚᱛᱮ ᱛᱮ ᱫᱮᱞᱟ ᱟᱵᱚ ᱡᱚᱛᱚ ᱠᱚ ᱤᱥᱚᱨᱟᱜ ᱠᱟᱛᱷᱟ ᱠᱷᱚᱡ ᱵᱚᱱ ᱪᱮᱫᱟ ᱟᱨ ᱟᱵᱚ ᱵᱚᱱ ᱵᱟᱰᱟᱭ ᱡᱚᱝᱟ ᱤᱥᱚᱨ ᱫᱚ ᱟᱵᱚ ᱞᱟᱹᱜᱤᱫ ᱪᱮᱫ ᱪᱮᱠᱟ ᱥᱟᱱᱟᱭᱮᱫᱮ ᱠᱟᱱᱟ᱾ ᱛᱮᱦᱮᱧᱟᱜ ᱱᱚᱣᱟ ᱵᱷᱤᱰᱤᱭᱳ ᱨᱮ ᱢᱤᱫᱴᱮᱡ ᱴᱚᱯᱤᱠ ᱢᱮᱱᱟᱜᱼᱟ, ᱢᱤᱫᱴᱮᱡ ᱵᱚᱦᱚᱜ ᱠᱟᱛᱷᱟ ᱢᱮᱱᱟᱜᱼᱟ, ᱤᱥᱚᱨᱟᱜ ᱠᱟᱛᱷᱟ ᱟᱵᱚᱣᱟᱜ ᱢᱚᱱ ᱚᱱᱛᱚᱨ ᱨᱮᱵᱚᱱ ᱫᱚᱦᱚ ᱞᱮᱠᱷᱟᱡ ᱪᱮᱫ ᱞᱟᱵᱷ ᱢᱮᱱᱟᱜᱼᱟ? ᱪᱮᱫ ᱞᱟᱵᱷ ᱢᱮᱱᱟᱜᱼᱟ? ᱛᱮᱦᱮᱧ ᱤᱥᱚᱨᱟᱜ ᱠᱟᱛᱷᱟ ᱟᱵᱚᱣᱟᱜ ᱢᱚᱱ ᱚᱱᱛᱚᱨ ᱨᱮᱵᱚᱱ ᱫᱚᱦᱚ ᱞᱮᱠᱷᱟᱡ ᱪᱮᱫ ᱞᱟᱵᱷ ᱟᱵᱚ ᱵᱚᱱ ᱧᱟᱢ ᱮᱫᱟ, ᱪᱮᱫ ᱯᱩᱨᱦᱩ ᱚᱱᱟ ᱠᱷᱚᱡ ᱦᱩᱭᱩᱜ ᱠᱟᱱ ᱛᱟᱵᱚᱱᱟ, ᱚᱱᱟ ᱵᱟᱵᱚᱛ ᱨᱮ ᱛᱮᱦᱮᱧ ᱵᱚᱱ ᱵᱟᱰᱟᱭᱟ᱾ ᱟᱫᱚᱧ ᱞᱟᱹᱭ ᱠᱮᱭᱟ, ᱱᱚᱣᱟ ᱵᱷᱤᱰᱤᱭᱳ ᱢᱟ ᱮᱦᱚᱵ ᱠᱷᱚᱡ ᱢᱩᱪᱟᱹᱫ ᱦᱟᱹᱵᱤᱡ ᱧᱮᱞ ᱢᱮ᱾ ᱡᱩᱫᱤ ᱛᱷᱚᱲᱟ ᱜᱟᱱᱮᱢ ᱧᱮᱞ ᱜᱚᱫ ᱠᱷᱟᱡ, 5 ᱢᱤᱱᱤᱴ, 6 ᱢᱤᱱᱤᱴ, 8 ᱢᱤᱱᱤᱴ ᱮᱢ ᱧᱮᱞ ᱜᱚᱫ ᱞᱮᱠᱷᱟᱡ ᱫᱚ ᱵᱟᱢ ᱵᱩᱡᱷᱟᱹᱣ ᱫᱟᱲᱮᱭᱟᱜᱼᱟ᱾ ᱵᱷᱤᱰᱤᱭᱳ ᱮᱦᱚᱵ ᱠᱷᱚᱡ ᱢᱩᱪᱟᱹᱫ ᱦᱟᱹᱵᱤᱡ ᱧᱮᱞ ᱦᱩᱭᱩᱜᱼᱟ᱾ ᱮᱱᱛᱮᱫ ᱮᱴᱟᱜ ᱵᱷᱤᱰᱤᱭᱳ ᱠᱷᱚᱡ ᱱᱚᱣᱟ ᱵᱟᱭᱵᱮᱞ ᱨᱮᱭᱟᱜ ᱠᱟᱛᱷᱟ ᱠᱚᱫᱚ ᱡᱩᱫᱟᱹ ᱧᱚᱜ ᱜᱮᱭᱟ ᱛᱷᱚᱲᱟ᱾ ᱟᱨ ᱱᱚᱣᱟ ᱠᱟᱛᱷᱟ ᱠᱚ ᱮᱦᱚᱵ ᱠᱷᱚᱡ ᱢᱩᱪᱟᱹᱫ ᱦᱟᱹᱵᱤᱡ ᱡᱩᱫᱤ ᱵᱟᱢ ᱵᱟᱰᱟᱭᱮᱫ ᱠᱟᱱ ᱠᱷᱟᱡ, ᱟᱢ ᱫᱚ ᱚᱱᱟ ᱵᱟᱢ ᱵᱩᱡᱷᱟᱹᱣ ᱫᱟᱲᱮᱭᱟᱜᱼᱟ, ᱟᱢ ᱫᱚ ᱚᱱᱟ ᱵᱟᱢ ᱵᱩᱡᱷᱟᱹᱣ ᱫᱟᱲᱮᱭᱟᱜᱼᱟ ᱪᱮᱫ ᱜᱮ᱾ ᱟᱨ ᱚᱱᱟ ᱨᱮᱭᱟᱜ ᱟᱥᱚᱞ ᱢᱚᱛᱞᱚᱵ ᱛᱮᱫ ᱜᱮ ᱟᱢ ᱵᱟᱢ ᱵᱩᱡᱷᱟᱹᱣ ᱫᱟᱲᱮᱭᱟᱜᱼᱟ᱾ ᱚᱱᱟ ᱤᱭᱟᱹᱛᱮᱧ ᱞᱟᱹᱭ ᱠᱮᱭᱟ, ᱟᱢ ᱴᱷᱮᱱ ᱱᱮᱦᱚᱨ ᱢᱮᱱᱟᱜᱼᱟ, ᱮᱦᱚᱵ ᱠᱷᱚᱡ ᱢᱩᱪᱟᱹᱫ ᱦᱟᱹᱵᱤᱡ ᱧᱮᱞ ᱢᱮ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱠᱚᱭᱡᱚᱝ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ᱾ ᱤᱥᱚᱨᱟᱜ ᱠᱟᱛᱷᱟ ᱠᱚ ᱟᱨᱦᱚᱸᱢ ᱧᱟᱢᱟ ᱟᱨ ᱚᱱᱟ ᱠᱟᱛᱷᱟ ᱦᱚᱛᱮ ᱛᱮ ᱟᱭᱢᱟ ᱩᱛᱟᱹᱨ ᱥᱤᱠᱷᱟᱹᱣᱱᱟ ᱠᱚ ᱟᱢᱮᱢ ᱧᱟᱢᱟ᱾ ᱱᱚᱣᱟ ᱫᱚ ᱢᱤᱫᱴᱮᱡ ᱠᱚᱭᱡᱚᱝ ᱴᱤᱢ ᱠᱟᱱᱟ ᱟᱨ ᱱᱚᱣᱟ ᱨᱮ 24 ᱜᱷᱚᱱᱴᱟ ᱠᱚᱭᱡᱚᱝ ᱨᱮᱭᱟᱜ ᱥᱟᱨᱵᱷᱤᱥ ᱪᱟᱞᱟᱜ ᱠᱟᱱᱟ᱾ ᱟᱢ ᱦᱚᱸ ᱱᱚᱣᱟ ᱴᱤᱢ ᱨᱮ ᱡᱚᱲᱟᱣ ᱠᱟᱛᱮ ᱟᱢ ᱟᱢᱟᱜ ᱱᱮᱦᱚᱨ ᱠᱚᱢ ᱫᱚᱦᱚ ᱫᱟᱲᱮᱭᱟᱜᱼᱟ᱾ ᱟᱫᱚ ᱱᱚᱣᱟ ᱧᱮᱞᱚᱜ ᱠᱟᱱ ᱱᱚᱢᱵᱚᱨ ᱨᱮ ᱥᱚᱢᱯᱚᱨᱠ ᱠᱟᱛᱮ ᱟᱢ ᱦᱚᱸ ᱵᱟᱰᱟᱭ ᱡᱚᱝ ᱢᱮ ᱪᱮᱫ ᱞᱮᱠᱟ ᱡᱚᱲᱟᱜ ᱦᱩᱭᱩᱜᱼᱟ ᱱᱚᱣᱟ ᱴᱤᱢ ᱨᱮ᱾ ᱟᱯᱮ ᱛᱤᱱᱟᱹᱜ ᱱᱚᱣᱟ ᱴᱤᱢ ᱨᱮᱯᱮ ᱡᱚᱲᱟᱣ ᱠᱟᱱ ᱟᱨ ᱟᱯᱮᱭᱟᱜ ᱱᱮᱦᱚᱨ ᱠᱚᱯᱮ ᱫᱚᱦᱚ ᱠᱟᱜ, ᱟᱯᱮ ᱞᱟᱹᱜᱤᱫ ᱡᱟᱣ ᱜᱮᱞᱮ ᱠᱚᱭ ᱡᱚᱝ ᱫᱟ᱾ ᱚᱱᱟ ᱤᱭᱟᱹᱛᱮ ᱟᱞᱮᱭᱟᱜ ᱴᱤᱢ ᱥᱮᱫ ᱠᱷᱚᱡ ᱟᱯᱮ ᱯᱮ ᱡᱚᱲᱟᱣ ᱠᱟᱱ ᱤᱭᱟᱹᱛᱮ ᱟᱹᱰᱤ ᱟᱹᱰᱤ ᱥᱟᱨᱦᱟᱣ ᱟᱨ ᱟᱹᱰᱤ ᱫᱷᱚᱱᱭᱚᱵᱟᱫ ᱟᱞᱮ ᱥᱮᱫ ᱠᱷᱚᱡ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ ᱟᱨ ᱟᱢ ᱵᱟᱰᱟᱭ ᱢᱮ ᱤᱥᱚᱨᱟᱜ ᱠᱟᱛᱷᱟ ᱛᱮᱦᱮᱧ ᱟᱢᱟᱜ ᱢᱚᱱ ᱚᱱᱛᱚᱨ ᱨᱮᱢ ᱫᱚᱦᱚ ᱞᱮᱠᱷᱟᱡ ᱪᱮᱫ ᱯᱩᱨᱦᱩ ᱢᱮᱱᱟᱜᱼᱟ ᱚᱱᱟ ᱠᱷᱚᱡ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱚᱨᱟᱜ ᱠᱟᱛᱷᱟ ᱛᱮᱦᱮᱧ ᱟᱵᱚ ᱢᱤᱢᱤᱫ ᱠᱚ ᱢᱚᱱ ᱚᱱᱛᱚᱨ ᱨᱮᱵᱚᱱ ᱫᱚᱦᱚᱭᱮᱫᱟ᱾ ᱡᱟᱦᱟᱸᱭ ᱫᱚ ᱟᱹᱰᱤ ᱢᱩᱥᱠᱤᱞ ᱦᱟᱞᱚᱛ ᱨᱮᱠᱚ ᱯᱟᱲᱟᱜ ᱠᱟᱱᱟ, ᱡᱟᱦᱟᱸᱭ ᱫᱚ ᱟᱹᱰᱤ ᱛᱟᱠᱞᱤᱯ ᱨᱮᱭᱟᱜ ᱡᱤᱭᱚᱱ ᱠᱚ ᱠᱷᱮᱢᱟᱣᱮᱫ ᱠᱟᱱ, ᱛᱚᱵᱮ ᱩᱱ ᱡᱚᱠᱷᱮᱡ ᱤᱥᱥᱚᱨᱟᱜ ᱠᱟᱛᱷᱟ ᱵᱟᱰᱟᱭ ᱥᱟᱱᱟᱭᱮᱫ ᱠᱚ ᱠᱟᱱᱟ, ᱩᱱ ᱡᱚᱠᱷᱮᱡ ᱤᱥᱥᱚᱨᱟᱜ ᱠᱟᱛᱷᱟ ᱟᱠᱚ ᱟᱯᱱᱟᱨ ᱥᱟᱱᱟᱭᱮᱫ ᱠᱚ ᱠᱟᱱᱟ, ᱟᱫᱚ ᱠᱚ ᱛᱚᱞᱟᱥ ᱫᱟ, ᱟᱫᱚ ᱠᱚ ᱫᱟᱹᱲ ᱵᱟᱲᱟᱭ ᱠᱟᱱᱟ, ᱤᱥᱥᱚᱨᱟᱜ ᱠᱟᱛᱷᱟ ᱚᱠᱟᱨᱮᱧ ᱧᱟᱢᱟ, ᱵᱟᱧᱪᱟᱣ ᱤᱧ ᱚᱠᱟᱨᱮᱧ ᱧᱟᱢᱟ, ᱪᱮᱫ ᱞᱮᱠᱟᱛᱮ ᱤᱧᱟᱹᱜ ᱡᱤᱭᱚᱱ ᱨᱮ ᱤᱧ ᱵᱟᱧᱪᱟᱣ ᱤᱧ ᱧᱟᱢ ᱠᱮᱭᱟ, ᱚᱱᱠᱟᱱᱟᱜ ᱥᱮᱸᱫᱽᱨᱟ ᱨᱮᱠᱚ ᱛᱟᱦᱮᱱ ᱠᱟᱱᱟ᱾ ᱫᱮᱞᱟ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱥᱮᱨᱮᱧ ᱠᱚ ᱯᱩᱛᱷᱤ 119 ᱦᱟᱹᱴᱤᱧ, ᱯᱟᱲᱦᱟᱣ ᱛᱮᱫ ᱫᱚ 11 ᱠᱟᱹᱞᱤ᱾ ᱚᱸᱰᱮ ᱚᱞ ᱟᱠᱟᱱᱟ, ᱤᱧᱟᱹᱜ ᱢᱚᱱ ᱨᱮ ᱟᱢᱟᱜ ᱠᱟᱛᱷᱟᱧ ᱵᱟᱭ ᱠᱟᱣᱱᱟ, ᱡᱮᱢᱚᱱ ᱟᱢ ᱵᱤᱨᱩᱫᱽ ᱨᱮ ᱟᱞᱚᱧ ᱠᱟᱹᱭ᱾ ᱱᱚᱰᱮ ᱤᱥᱥᱚᱨ ᱨᱮᱱ ᱜᱩᱛᱤ ᱫᱟᱣᱩᱫ ᱱᱚᱰᱮᱭ ᱢᱮᱱᱫᱟ, ᱤᱧᱟᱹᱜ ᱢᱚᱱ ᱨᱮ ᱟᱢᱟᱜ ᱠᱟᱛᱷᱟᱧ ᱵᱟᱭ ᱠᱟᱣᱱᱟ, ᱢᱮᱛᱟᱜ ᱢᱮ ᱟᱢᱟᱜ ᱠᱟᱛᱷᱟᱧ ᱫᱚᱦᱚ ᱡᱚᱜᱟᱣ ᱠᱟᱣᱱᱟ, ᱡᱮᱢᱚᱱ ᱟᱢ ᱵᱤᱨᱩᱫᱽ ᱛᱮ ᱟᱞᱚᱧ ᱠᱟᱹᱭ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱛᱷᱚᱲᱟ ᱠᱷᱟᱸᱫᱽᱨᱤ ᱧᱚᱜ ᱛᱮᱵᱚᱱ ᱦᱩᱫᱤᱥ ᱧᱚᱜᱟ, ᱦᱩᱫᱤᱥ ᱜᱟᱱᱰᱚᱱ ᱵᱚᱱ᱾ ᱱᱚᱰᱮ ᱨᱟᱡᱟ ᱫᱟᱣᱩᱫ ᱮ ᱢᱮᱱᱫᱟ, ᱫᱟᱣᱩᱫ ᱮ ᱢᱮᱱᱫᱟ ᱱᱚᱰᱮ, ᱢᱮᱱᱫᱟᱭ, ᱤᱧ ᱫᱚ ᱟᱢᱟᱜ ᱠᱟᱛᱷᱟᱧ ᱫᱚᱦᱚ ᱟᱠᱟᱫ, ᱤᱧᱟᱹᱜ ᱢᱚᱱ ᱚᱱᱛᱚᱨ ᱨᱮᱧ ᱵᱟᱭ ᱠᱟᱣᱱᱟ, ᱡᱮᱢᱚᱱ ᱟᱢ ᱵᱤᱨᱩᱫᱽ ᱛᱮ ᱟᱞᱚᱧ ᱠᱟᱹᱭ᱾ ᱤᱥᱥᱚᱨᱟᱜ ᱠᱟᱛᱷᱟ ᱛᱮᱦᱮᱧ ᱚᱠᱚᱭ ᱦᱚᱲ ᱨᱮ ᱛᱟᱦᱮᱱ ᱠᱟᱱ, ᱚᱠᱚᱭ ᱢᱟᱱᱣᱟ ᱨᱮ ᱛᱟᱦᱮᱱ ᱠᱟᱱ, ᱩᱱᱤ ᱫᱚ ᱢᱤᱫᱴᱮᱡ ᱵᱟᱧᱪᱟᱣ ᱵᱟᱵᱚᱫ ᱛᱮ ᱪᱮᱫ ᱫᱟ᱾ ᱤᱥᱥᱚᱨ ᱫᱚ ᱪᱮᱫ ᱞᱮᱠᱟ ᱢᱟᱱᱣᱟᱭ ᱥᱤᱨᱡᱟᱹᱣ ᱠᱮᱫ ᱠᱚᱣᱟ, ᱚᱱᱟ ᱵᱟᱵᱚᱫ ᱛᱮ ᱪᱮᱫ ᱫᱟ᱾ ᱛᱮᱦᱮᱧ ᱡᱩᱫᱤ ᱧᱮᱞ ᱦᱩᱭ ᱞᱮᱱᱠᱷᱟᱱ, ᱢᱤᱫ ᱦᱚᱲ ᱡᱩᱫᱤ ᱟᱭᱟᱜ ᱠᱟᱛᱷᱟ, ᱱᱚᱰᱮ ᱨᱟᱡᱟ ᱫᱟᱣᱩᱫᱟᱜ ᱢᱮᱱ ᱡᱚᱝ ᱨᱮᱭᱟᱜ ᱠᱟᱛᱷᱟ ᱫᱚ ᱠᱟᱱᱟ, ᱵᱚᱞᱮ ᱟᱢᱟᱜ ᱠᱟᱛᱷᱟ ᱠᱚ ᱚᱱᱟ ᱤᱧ ᱵᱟᱭ ᱠᱟᱣᱱᱟ, ᱡᱮᱢᱚᱱ ᱟᱢ ᱵᱤᱨᱩᱫᱽ ᱛᱮ ᱟᱞᱚᱧ ᱠᱟᱹᱭ᱾ ᱪᱮᱫᱟᱜ? ᱤᱥᱥᱚᱨᱟᱜ ᱠᱟᱛᱷᱟ ᱠᱷᱚᱡ ᱫᱚ ᱩᱱᱤ ᱪᱮᱫ ᱮ ᱪᱮᱫ ᱫᱟ? ᱢᱮᱛᱟᱜ ᱢᱮ, ᱤᱥᱥᱚᱨ ᱪᱮᱫ ᱞᱮᱠᱟ ᱥᱟᱨᱦᱟᱣ ᱦᱩᱭᱩᱜᱼᱟ, ᱥᱮᱛᱟᱜ ᱛᱤᱠᱤᱱ ᱟᱹᱭᱩᱵ ᱪᱮᱫ ᱞᱮᱠᱟ ᱥᱟᱨᱦᱟᱣ ᱦᱩᱭᱩᱜᱼᱟ, ᱪᱮᱫ ᱞᱮᱠᱟ ᱤᱥᱥᱚᱨ ᱜᱩᱱ ᱢᱟᱱᱟᱣ ᱰᱚᱵᱚᱜ ᱡᱚᱦᱟᱨᱟᱭ ᱦᱩᱭᱩᱜᱼᱟ, ᱪᱮᱫ ᱞᱮᱠᱟ ᱩᱱᱤ ᱚᱬᱦᱮ ᱥᱟᱨᱦᱟᱣ ᱦᱩᱭᱩᱜᱼᱟ, ᱥᱮ ᱪᱮᱫ ᱞᱮᱠᱟ ᱫᱷᱟᱹᱨᱛᱤ ᱤᱥᱥᱚᱨ ᱫᱚᱭ ᱥᱤᱨᱡᱟᱹᱣ ᱠᱮᱫ ᱠᱚᱣᱟ ᱟᱨ ᱢᱟᱱᱣᱟ ᱠᱚᱭ ᱵᱮᱱᱟᱣ ᱠᱮᱫ ᱠᱚᱣᱟ, ᱟᱨ ᱩᱱᱠᱩ ᱡᱚᱛᱚᱭ ᱟᱹᱭᱩᱨᱮᱫ ᱠᱚ ᱠᱟᱱᱟ, ᱥᱮ ᱩᱱᱠᱩ ᱞᱟᱹᱜᱤᱫ ᱪᱟᱥᱵᱟᱥ ᱨᱮ ᱪᱮᱫ ᱞᱮᱠᱟ ᱫᱟᱱᱟ ᱯᱟᱹᱱᱤ ᱦᱩᱭ ᱦᱚᱪᱚᱭᱮᱫᱟ, ᱥᱮ ᱢᱤᱢᱤᱫ ᱢᱟᱱᱣᱟ ᱠᱚ ᱞᱟᱹᱜᱤᱫ ᱪᱮᱫ ᱞᱮᱠᱟ ᱵᱷᱚᱨ ᱟᱨ ᱥᱟᱹᱦᱟᱹᱭ ᱮᱢᱚᱜ ᱠᱟᱱᱟ, ᱚᱱᱟ ᱵᱟᱵᱚᱛ ᱨᱮ ᱤᱥᱥᱚᱨᱟᱜ ᱠᱟᱛᱷᱟ ᱠᱷᱚᱡ ᱩᱱᱤ ᱫᱚᱭ ᱪᱮᱫ ᱫᱟ᱾ ᱟᱨ ᱤᱥᱥᱚᱨ ᱫᱚ, ᱤᱥᱥᱚᱨᱟᱜ ᱠᱟᱛᱷᱟ ᱠᱷᱚᱡ ᱩᱱᱤᱭ ᱪᱮᱫ ᱫᱟ, ᱤᱥᱥᱚᱨ ᱫᱚ ᱢᱟᱱᱣᱟ ᱠᱚᱭ ᱫᱩᱞᱟᱹᱲᱮᱫ ᱠᱚ ᱠᱟᱱᱟ, ᱩᱱᱠᱩᱭ ᱵᱷᱚᱨ ᱠᱚ ᱠᱟᱱᱟ, ᱩᱱᱠᱩᱭ ᱥᱟᱹᱦᱟᱹᱭ ᱠᱚ ᱠᱟᱱᱟ, ᱩᱱᱠᱩ ᱫᱤᱱᱟᱹᱢ ᱫᱤᱱᱮ ᱟᱹᱭᱩᱨᱮᱫ ᱠᱚ ᱠᱟᱱᱟ᱾ ᱟᱨ ᱚᱠᱚᱭ ᱢᱟᱱᱣᱟ ᱤᱥᱥᱚᱨ ᱵᱟᱵᱚᱛ ᱨᱮ ᱠᱟᱹᱭ ᱜᱷᱟᱹᱴᱮᱜ ᱠᱟᱱ, ᱥᱮ ᱵᱟᱹᱲᱤᱡ ᱮ ᱠᱟᱹᱢᱤᱭᱮᱫ ᱠᱟᱱ, ᱥᱮ ᱤᱥᱥᱚᱨᱟᱜ ᱦᱩᱠᱩᱢ ᱞᱮᱠᱟᱛᱮ ᱵᱟᱭ ᱪᱟᱞᱟᱜ ᱠᱟᱱ ᱠᱷᱟᱡ, ᱩᱱᱤ ᱫᱚ ᱥᱟᱹᱡᱟᱹᱭ ᱟᱨ ᱥᱨᱟᱯ ᱮ ᱮᱢᱟᱣᱟᱭ ᱠᱟᱱᱟ᱾ ᱢᱮᱛᱟᱜ ᱢᱮ, ᱩᱱᱤ ᱫᱚ ᱟᱹᱰᱤ ᱥᱨᱟᱯ ᱟᱹᱱᱤᱡ ᱮ ᱦᱩᱭᱩᱜ ᱠᱟᱱᱟ᱾ ᱩᱱᱤ ᱫᱚ ᱤᱥᱥᱚᱨ ᱥᱮᱫ ᱠᱷᱚᱱ ᱢᱤᱫᱴᱮᱡ ᱥᱟᱹᱡᱟᱹᱭ ᱮ ᱧᱟᱢ ᱮᱫᱟ᱾ ᱟᱨ ᱩᱱᱤ ᱫᱚ ᱵᱷᱳᱨ ᱟᱨ ᱥᱟᱹᱦᱤ ᱚᱠᱟ ᱠᱟᱱ ᱤᱥᱚᱨ ᱥᱮᱱᱟᱜ, ᱚᱱᱟ ᱫᱚ ᱵᱟᱭ ᱧᱟᱢ ᱮᱫᱟ, ᱚᱱᱟ ᱠᱷᱚᱡ ᱫᱚ ᱵᱚᱧᱪᱤᱛᱚᱜ ᱠᱟᱱᱟ, ᱚᱱᱟ ᱠᱷᱚᱡ ᱫᱚᱭ ᱩᱰᱩᱝᱚᱜ ᱠᱟᱱᱟ, ᱩᱰᱩᱝ ᱦᱚᱪᱚᱜ ᱠᱟᱱᱟᱭ᱾ ᱟᱨ ᱚᱱᱠᱟ ᱞᱮᱠᱟᱛᱮ ᱨᱟᱡᱟ ᱫᱟᱣᱩᱫ ᱱᱚᱰᱮ ᱫᱚᱭ ᱜᱚᱴᱟ ᱡᱚᱝ ᱠᱟᱣᱱᱟ ᱟᱡ, ᱡᱮᱢᱚᱱ ᱟᱢᱟᱜ ᱠᱟᱛᱷᱟ ᱠᱚ ᱤᱧ ᱫᱚ ᱚᱱᱟ ᱤᱭᱟᱹ ᱛᱮᱜᱤᱧ ᱫᱚᱦᱚ ᱡᱚᱝ ᱠᱟᱣᱱᱟ, ᱵᱟᱭ ᱠᱟᱜ ᱟᱹᱧ, ᱤᱧᱟᱹᱜ ᱢᱚᱱ ᱚᱱᱛᱚᱨ ᱨᱮᱧ ᱫᱚᱦᱚ ᱡᱚᱜᱟᱣ ᱠᱟᱣᱱᱟ, ᱡᱮᱢᱚᱱ ᱟᱢ ᱵᱤᱨᱩᱫᱷ ᱛᱮ ᱟᱞᱚᱧ ᱠᱟᱹᱭ᱾ ᱫᱩᱞᱟᱹᱲᱤᱭᱟᱹ ᱵᱚᱭᱦᱟ ᱢᱤᱥᱨᱟ, ᱱᱚᱰᱮ ᱨᱟᱡᱟ ᱫᱟᱣᱩᱫ ᱫᱚ, ᱱᱚᱰᱮ ᱫᱟᱣᱩᱫ ᱫᱚ ᱡᱮᱢᱚᱱ ᱤᱥᱚᱨ ᱵᱤᱨᱩᱫᱷ ᱛᱮ ᱵᱟᱭ ᱠᱟᱹᱭ, ᱚᱱᱟᱭ ᱜᱚᱴᱟ ᱡᱚᱝ ᱠᱟᱣᱱᱟ᱾ ᱤᱥᱚᱨᱟᱜ ᱠᱟᱛᱷᱟ ᱩᱱᱤ ᱨᱮ ᱛᱟᱦᱮᱱ ᱠᱟᱱ ᱠᱷᱟᱡ ᱠᱟᱹᱭ ᱜᱷᱟᱹᱴ ᱥᱮᱫ ᱵᱟᱭ ᱪᱟᱞᱟᱜ ᱠᱟᱱᱟ, ᱵᱟᱹᱲᱤᱡ ᱨᱚᱲ ᱥᱮᱫ ᱵᱟᱭ ᱪᱟᱞᱟᱜ ᱠᱟᱱᱟ, ᱵᱟᱹᱲᱤᱡ ᱠᱟᱹᱢᱤ ᱥᱮᱫ ᱵᱟᱭ ᱪᱟᱞᱟᱜ ᱠᱟᱱᱟ᱾ ᱚᱱᱟ ᱤᱭᱟᱹᱛᱮ ᱤᱥᱚᱨᱟᱜ ᱠᱟᱛᱷᱟ ᱠᱚ ᱟᱡ ᱢᱚᱱ ᱚᱱᱛᱚᱨ ᱨᱮᱭ ᱫᱚᱦᱚ ᱠᱟᱣᱱᱟ᱾ ᱛᱷᱚᱲᱟ ᱟᱨᱦᱚᱸ ᱠᱷᱟᱹᱱᱫᱽᱨᱤ ᱧᱚᱜ ᱛᱮᱵᱚᱱ ᱦᱩᱫᱤᱥᱟ, ᱢᱤᱫ ᱦᱚᱲ ᱨᱮ ᱡᱩᱫᱤ ᱛᱮᱦᱮᱧ ᱵᱟᱭᱵᱮᱞ ᱮ ᱯᱟᱲᱦᱟᱜ ᱠᱟᱱᱟ, ᱢᱮᱛᱟᱜ ᱢᱮ ᱤᱥᱚᱨᱟᱜ ᱠᱟᱛᱷᱟ ᱫᱚ ᱵᱟᱭᱵᱮᱞ ᱠᱟᱱᱟ, ᱚᱱᱟ ᱥᱚᱱᱚᱛ ᱥᱚᱥᱛᱚᱨ ᱯᱩᱛᱷᱤ ᱵᱟᱭᱵᱮᱞ ᱮ ᱯᱟᱲᱦᱟᱜ ᱠᱟᱱᱟ, ᱛᱚᱵᱮ ᱵᱟᱭᱵᱮᱞ ᱨᱮ ᱤᱥᱚᱨᱟᱜ ᱫᱩᱞᱟᱹᱲ ᱠᱚ ᱟᱭᱢᱟ ᱩᱛᱟᱹᱨ ᱧᱟᱢᱚᱜᱚᱜ ᱠᱟᱱᱟ, ᱤᱥᱚᱨᱟᱜ ᱠᱟᱛᱷᱟ ᱠᱚ ᱟᱭᱢᱟ ᱩᱛᱟᱹᱨ ᱧᱟᱢᱚᱜᱚᱜ ᱠᱟᱱᱟ᱾ ᱟᱨ ᱚᱱᱟ ᱦᱩᱠᱩᱢ ᱠᱚᱫᱚ ᱥᱮ ᱚᱱᱟ ᱠᱟᱛᱷᱟ ᱦᱚᱛᱮᱛᱮ ᱟᱹᱰᱤ ᱟᱭᱢᱟ ᱩᱛᱟᱹᱨ ᱤᱥᱚᱨ ᱨᱮᱱ ᱜᱩᱛᱤ, ᱟᱹᱜᱤᱞ ᱦᱟᱯᱲᱟᱢ ᱠᱚ ᱛᱟᱦᱮᱸ ᱠᱟᱱ, ᱤᱥᱚᱨ ᱨᱮᱱ ᱜᱩᱛᱤ ᱪᱮᱫ ᱞᱮᱠᱟ ᱠᱚ ᱠᱟᱹᱢᱤ ᱞᱮᱫᱟ ᱥᱮ ᱤᱥᱚᱨ ᱫᱚ ᱩᱱᱠᱩᱣᱟᱜ ᱡᱤᱭᱚᱱ ᱨᱮ ᱪᱮᱫ ᱞᱮᱠᱟ ᱦᱟᱦᱟᱲᱟ ᱠᱟᱹᱢᱤ ᱩᱫᱩᱜ ᱞᱮᱫᱟ᱾ ᱡᱮᱢᱚᱱ ᱵᱚᱱ ᱧᱮᱞ ᱠᱮᱭᱟ ᱮᱞᱤᱭᱟᱹᱣᱟᱜ ᱡᱤᱭᱚᱱ ᱨᱮ, ᱡᱮᱢᱚᱱ ᱵᱚᱱ ᱧᱮᱞ ᱠᱮᱭᱟ ᱢᱚᱥᱮᱣᱟᱜ ᱡᱤᱭᱚᱱ ᱨᱮ, ᱡᱮᱢᱚᱱ ᱵᱚᱱ ᱧᱮᱞ ᱠᱮᱭᱟ ᱡᱚᱵᱟᱜ ᱡᱤᱭᱚᱱ ᱨᱮ ᱤᱥᱚᱨ ᱫᱚ ᱟᱭᱢᱟ ᱩᱛᱟᱹᱨ ᱮ ᱠᱟᱹᱢᱤ ᱠᱮᱫᱟ, ᱡᱳᱥᱮᱯᱟᱜ ᱡᱤᱭᱚᱱ ᱨᱮ ᱤᱥᱚᱨ ᱫᱚ ᱟᱭᱢᱟ ᱩᱛᱟᱹᱨ ᱮ ᱠᱟᱹᱢᱤ ᱠᱮᱫᱟ᱾ ᱟᱨ ᱚᱱᱟ ᱠᱚ ᱵᱟᱵᱚᱛ ᱨᱮ ᱢᱤᱫ ᱦᱚᱲ ᱡᱩᱫᱤ ᱵᱟᱰᱟᱭ ᱫᱟᱲᱮᱭᱟᱜ ᱠᱟᱱ ᱠᱷᱟᱡ, ᱚᱱᱠᱟ ᱚᱱᱠᱟ ᱟᱭᱢᱟ ᱩᱛᱟᱹᱨ ᱱᱚᱝᱠᱟᱱᱟᱜ ᱠᱟᱹᱦᱱᱤ ᱠᱚ ᱢᱮᱱᱟᱜᱼᱟ ᱥᱮ ᱨᱤᱭᱮᱞ ᱜᱷᱚᱴᱚᱱᱟ ᱠᱚ ᱚᱠᱟ ᱵᱟᱭᱵᱮᱞ ᱨᱮ ᱛᱮᱦᱮᱧ ᱫᱚ ᱚᱞ ᱫᱚᱦᱚ ᱟᱠᱟᱱ, ᱚᱱᱟ ᱠᱚ ᱵᱟᱵᱚᱛ ᱨᱮ ᱢᱤᱫ ᱦᱚᱲᱮ ᱵᱟᱰᱟᱭᱮᱫ ᱠᱟᱱ ᱠᱷᱟᱡ ᱟᱭᱟᱜ ᱡᱤᱭᱚᱱ ᱨᱮ ᱟᱭᱢᱟ ᱩᱛᱟᱹᱨ ᱥᱤᱠᱷᱟᱹᱣᱱᱟᱭ ᱧᱟᱢ ᱮᱫᱟ᱾ ᱟᱨ ᱩᱱᱤ ᱫᱚ ᱚᱱᱟ ᱠᱚ ᱦᱩᱫᱤᱥ ᱠᱟᱛᱮ, ᱚᱱᱟ ᱠᱚ ᱵᱟᱰᱟᱭ ᱡᱚᱝ ᱠᱟᱛᱮ ᱤᱥᱥᱚᱨ ᱨᱮ ᱡᱟᱢᱟᱲᱚᱜ ᱥᱟᱱᱟᱭᱮᱫᱮ ᱠᱟᱱᱟ᱾ ᱫᱤᱱᱟᱹᱢ ᱫᱤᱱ ᱩᱱᱤ ᱦᱚᱲ ᱫᱚ ᱤᱥᱥᱚᱨ ᱨᱮ ᱡᱟᱢᱟᱲᱚᱜ ᱠᱟᱱᱟ᱾ ᱟᱫᱚ ᱟᱨ ᱥᱟᱹᱨᱤᱜᱮ ᱚᱴᱳᱢᱮᱴᱤᱠ ᱩᱱᱤ ᱦᱚᱲ, ᱥᱟᱹᱨᱤᱜᱮ ᱩᱱᱤ ᱦᱚᱲ ᱫᱚ ᱠᱟᱹᱭ ᱥᱮᱡ ᱥᱮ ᱚᱱᱟ ᱵᱟᱹᱲᱤᱡ ᱨᱚᱲ ᱥᱮᱡ ᱵᱟᱭ ᱪᱟᱞᱟᱜᱼᱟ, ᱥᱮ ᱟᱭᱟᱜ ᱢᱚᱪᱟ ᱠᱷᱚᱡ ᱵᱟᱹᱲᱤᱡᱟᱜ ᱵᱟᱭ ᱨᱚᱲᱟ, ᱥᱮ ᱞᱟᱹᱲᱦᱟᱹᱭ ᱡᱷᱚᱜᱽᱲᱟ ᱦᱚᱨ ᱨᱮ ᱵᱟᱭ ᱛᱟᱦᱮᱱᱟ, ᱥᱮ ᱚᱱᱠᱟ ᱵᱟᱹᱲᱤᱡᱟᱜ ᱦᱩᱫᱤᱥ ᱟᱨ ᱜᱟᱞᱢᱟᱨᱟᱣ ᱠᱚᱨᱮ ᱵᱟᱭ ᱛᱟᱦᱮᱱᱟ, ᱥᱮ ᱚᱱᱟ ᱵᱟᱹᱲᱤᱡ ᱠᱟᱹᱢᱤ ᱠᱚᱨᱮ ᱵᱟᱭ ᱛᱟᱦᱮᱱᱟ᱾ ᱪᱮᱫᱟᱜ ᱛᱮ ᱫᱤᱱᱟᱹᱢ ᱫᱤᱱ ᱩᱱᱤ ᱫᱚ ᱥᱚᱱᱚᱛ ᱥᱚᱥᱛᱚᱨ ᱯᱩᱛᱷᱤ ᱵᱟᱭᱵᱮᱞ ᱮ ᱯᱟᱲᱦᱟᱜ ᱠᱟᱱᱟ, ᱵᱟᱭᱵᱮᱞ ᱨᱮᱭᱟᱜ ᱠᱟᱛᱷᱟ ᱠᱚ ᱟᱡ ᱢᱚᱱ ᱚᱱᱛᱚᱨ ᱨᱮᱭ ᱫᱚᱦᱚ ᱠᱟᱣᱱᱟ᱾ ᱩᱱᱤ ᱫᱚ ᱵᱟᱹᱲᱤᱡ ᱠᱟᱹᱢᱤ ᱥᱮᱫ ᱵᱟᱭ ᱪᱟᱞᱟᱜ ᱠᱟᱱᱟ᱾ ᱪᱮᱫ ᱞᱮᱠᱟ ᱩᱱᱤ ᱫᱟᱣᱩᱫ ᱮ ᱢᱮᱱᱮᱫ ᱠᱟᱱ, "ᱤᱧ ᱫᱚ ᱟᱢᱟᱜ ᱠᱟᱛᱷᱟ ᱠᱚᱧ ᱫᱚᱦᱚ ᱠᱟᱣᱱᱟ, ᱤᱧ ᱫᱚ ᱟᱢᱟᱜ ᱠᱟᱛᱷᱟ ᱠᱚᱧ ᱵᱟᱭ ᱠᱟᱣᱱᱟ, ᱡᱮᱢᱚᱱ ᱟᱢ ᱵᱤᱨᱩᱫᱷ ᱛᱮ ᱟᱞᱚᱧ ᱠᱟᱹᱭ᱾" ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱟᱥᱚᱞ ᱢᱚᱛᱞᱚᱵ ᱛᱮ ᱱᱚᱰᱮ ᱛᱤᱸᱜᱩᱱ ᱠᱟᱱᱟ᱾ ᱛᱮᱦᱮᱧ ᱡᱩᱫᱤ ᱢᱤᱫ ᱦᱚᱲ, ᱛᱮᱦᱮᱧ ᱡᱩᱫᱤ ᱡᱚᱛᱚ ᱦᱚᱲ, ᱛᱮᱦᱮᱧ ᱢᱟᱱᱣᱟ ᱠᱚ ᱟᱭᱟᱜ ᱢᱚᱱ ᱚᱱᱛᱚᱨ ᱨᱮ ᱤᱥᱚᱨᱟᱜ ᱠᱟᱛᱷᱟᱭ ᱫᱚᱦᱚ ᱞᱮᱠᱷᱟᱡ, ᱩᱱᱤ ᱫᱚ ᱵᱟᱭ ᱠᱟᱹᱭᱫᱟ᱾ ᱟᱨ ᱥᱟᱹᱨᱤᱜᱮ ᱢᱤᱫ ᱦᱚᱲ ᱚᱱᱟ ᱠᱟᱹᱭ ᱜᱷᱟᱹᱴ ᱥᱮᱫ ᱡᱩᱫᱤ ᱵᱟᱭ ᱪᱟᱞᱟᱣ ᱞᱮᱱᱠᱷᱟᱡ, ᱤᱥᱚᱨ ᱫᱚ ᱚᱱᱠᱟᱱ ᱠᱚᱜᱮ ᱵᱷᱚᱨ ᱟᱨᱮ ᱥᱟᱹᱦᱟᱹᱭ ᱠᱚ ᱠᱟᱱᱟ, ᱚᱠᱚᱭ ᱠᱟᱹᱭ ᱜᱷᱟᱹᱴ ᱠᱷᱚᱡ ᱯᱷᱟᱨᱟᱠ ᱠᱚ ᱛᱟᱦᱮᱱ ᱠᱟᱱ, ᱚᱠᱚᱭ ᱚᱱᱟ ᱵᱟᱹᱲᱤᱡ ᱠᱟᱹᱢᱤ ᱠᱷᱚᱡ ᱯᱷᱟᱨᱟᱠ ᱠᱚ ᱛᱟᱦᱮᱱ ᱠᱟᱱ, ᱚᱱᱠᱟᱱ ᱠᱚᱜᱮ ᱟᱭᱟᱜ ᱥᱮᱨᱢᱟ ᱨᱟᱡᱽ ᱨᱮᱭᱟᱜ ᱵᱷᱚᱨ ᱥᱟᱹᱦᱟᱹᱭ, ᱥᱮᱨᱢᱟ ᱨᱟᱡᱽ ᱨᱮᱭᱟᱜ ᱫᱟᱭᱟ ᱫᱩᱞᱟᱹᱲ ᱩᱱᱠᱩᱣᱟᱜ ᱡᱤᱭᱚᱱ ᱨᱮ ᱮᱢᱟᱣᱟᱠᱚ ᱠᱟᱱᱟ᱾ ᱟᱨ ᱚᱱᱠᱟ ᱞᱮᱠᱟᱛᱮ ᱩᱱᱤ ᱦᱚᱲᱟᱜ ᱡᱤᱭᱚᱱ ᱫᱚ ᱢᱟᱨᱥᱟᱞ ᱨᱮᱭᱟᱜ ᱡᱤᱭᱚᱱ ᱦᱩᱭᱩᱜ ᱠᱟᱱ ᱛᱟᱭᱟ᱾ ᱩᱱᱤ ᱦᱚᱲᱟᱜ ᱡᱤᱭᱚᱱ ᱫᱚ ᱵᱷᱚᱨ ᱟᱨ ᱥᱟᱹᱦᱟᱹᱭ ᱨᱮᱭᱟᱜ ᱡᱤᱭᱚᱱ ᱦᱩᱭᱩᱜ ᱠᱟᱱ ᱛᱟᱭᱟ᱾ ᱟᱨ ᱤᱥᱚᱨᱟᱜ ᱫᱩᱞᱟᱹᱲ, ᱢᱟᱨᱟᱝ ᱫᱩᱞᱟᱹᱲ ᱮ ᱧᱟᱢ ᱮᱫᱟ ᱩᱱᱤ᱾ ᱛᱚᱵᱮ ᱛᱮᱦᱮᱧ ᱯᱩᱥᱴᱟᱹᱣ ᱛᱮ ᱵᱟᱰᱟᱭᱚᱜ ᱠᱟᱱᱟ, ᱡᱩᱫᱤ ᱥᱚᱥᱛᱚᱨ ᱨᱮᱭᱟᱜ ᱠᱟᱛᱷᱟ ᱠᱚ ᱟᱢᱟᱜ ᱢᱚᱱ ᱚᱱᱛᱚᱨ ᱨᱮ ᱛᱟᱦᱮᱱ ᱠᱟᱱ ᱠᱷᱟᱡ, ᱟᱢ ᱫᱚ ᱠᱟᱹᱭ ᱜᱷᱟᱹᱴ ᱥᱮᱫ ᱵᱟᱢ ᱪᱟᱞᱟᱜ ᱠᱟᱱᱟ, ᱟᱢ ᱫᱚ ᱵᱟᱹᱲᱤᱡ ᱠᱟᱹᱢᱤ ᱥᱮᱫ ᱵᱟᱢ ᱪᱟᱞᱟᱜ ᱠᱟᱱᱟ, ᱚᱱᱟ ᱵᱟᱹᱲᱤᱡᱟᱜ ᱦᱚᱨ ᱥᱮᱫ ᱟᱢ ᱫᱚ ᱵᱟᱢ ᱪᱟᱞᱟᱜ ᱠᱟᱱᱟ, ᱵᱟᱢ ᱠᱟᱹᱭᱟ᱾ ᱢᱮᱛᱟᱜ ᱢᱮ, ᱟᱢ ᱦᱚᱛᱮ ᱛᱮ ᱠᱟᱹᱭ ᱫᱚ ᱵᱟᱝ ᱦᱩᱭᱩᱜᱼᱟ᱾ ᱪᱮᱫᱟᱜ? ᱟᱨ ᱛᱤᱱᱨᱮ ᱠᱟᱹᱭ ᱨᱮᱭᱟᱜ ᱮᱢ ᱦᱩᱫᱤᱥᱟ, ᱛᱤᱱᱨᱮ ᱚᱱᱟ ᱵᱟᱹᱲᱤᱡ ᱠᱟᱹᱢᱤ ᱥᱮᱫ ᱟᱢᱮᱢ ᱪᱟᱞᱟᱜᱼᱟ, ᱩᱱ ᱨᱮᱜᱮ ᱚᱱᱟ ᱥᱚᱥᱛᱚᱨ ᱨᱮᱭᱟᱜ ᱠᱟᱛᱷᱟ ᱟᱢᱮᱢ ᱫᱤᱥᱟᱹᱭᱟ, ᱵᱟᱭᱵᱮᱞ ᱨᱮᱭᱟᱜ ᱠᱟᱛᱷᱟ ᱠᱚ ᱟᱢᱮᱢ ᱫᱤᱥᱟᱹᱭᱟ, ᱟᱨ ᱟᱢ ᱫᱚᱭ ᱚᱨ ᱨᱩᱣᱟᱹᱲ ᱢᱮᱭᱟ, ᱚᱱᱟ ᱵᱟᱹᱲᱤᱡ ᱠᱟᱹᱢᱤ ᱠᱷᱚᱱ ᱟᱢᱮ ᱚᱨ ᱨᱩᱣᱟᱹᱲ ᱢᱮᱭᱟ᱾ ᱪᱮᱫ ᱞᱮᱠᱟᱛᱮ ᱚᱨ ᱨᱩᱣᱟᱹᱲ ᱢᱮᱭᱟ? ᱛᱮᱢ ᱦᱩᱫᱤᱥᱟ᱾ ᱤᱥᱚᱨᱟᱜ ᱠᱟᱛᱷᱟᱭ ᱢᱮᱱᱫᱟ, ᱟᱞᱚᱢ ᱞᱟᱴ ᱜᱷᱟᱴᱟ᱾ ᱤᱥᱚᱨᱟᱜ ᱠᱟᱛᱷᱟᱭ ᱢᱮᱱᱫᱟ, ᱟᱞᱚᱢ ᱠᱷᱩᱱᱟ᱾ ᱤᱥᱚᱨᱟᱜ ᱠᱟᱛᱷᱟᱭ ᱢᱮᱱᱫᱟ, ᱮᱴᱟᱜ ᱠᱚᱣᱟᱜ ᱫᱷᱚᱱ ᱥᱚᱢᱯᱚᱛᱤ ᱞᱟᱞᱚᱪ ᱱᱚᱡᱚᱨ ᱛᱮ, ᱟᱢᱟᱜ ᱚᱱᱟ ᱤᱧᱟᱹᱜ ᱦᱩᱭᱩᱜ ᱛᱤᱧᱟᱹ, ᱚᱱᱠᱟᱱᱟᱜ ᱱᱚᱡᱚᱨ ᱛᱮ ᱟᱞᱚᱢ ᱧᱮᱞᱟ᱾ ᱡᱩᱫᱤ ᱚᱱᱠᱟᱢ ᱧᱮᱞᱮᱫ ᱠᱟᱱ ᱠᱷᱟᱡ, ᱚᱱᱟ ᱫᱚ ᱠᱟᱹᱭ ᱠᱟᱱᱟ᱾ ᱚᱱᱟ ᱦᱚᱛᱮ ᱛᱮᱫᱚ ᱚᱱᱠᱟᱱᱟᱜ ᱡᱩᱫᱤ ᱟᱢᱮᱢ ᱪᱤᱠᱟᱭᱮᱫ ᱠᱟᱱ ᱠᱷᱟᱡ, ᱤᱥᱚᱨ ᱫᱚᱭ ᱨᱟᱸᱜᱟᱜ ᱠᱟᱱᱟ᱾ ᱛᱚᱵᱮ ᱵᱟᱭᱵᱮᱞ ᱨᱮᱭᱟᱜ ᱠᱟᱛᱷᱟ ᱠᱚ ᱯᱟᱲᱦᱟᱣ ᱠᱟᱛᱮ ᱟᱢ ᱫᱚ ᱯᱩᱥᱴᱟᱹᱣ ᱛᱮᱢ ᱵᱟᱰᱟᱭ ᱫᱟᱲᱮᱭᱟᱜ ᱠᱟᱱᱟ, ᱵᱚᱞᱮ ᱚᱠᱟᱴᱟᱜ ᱚᱠᱟᱴᱟᱜ ᱠᱟᱹᱢᱤ ᱨᱮ ᱤᱥᱚᱨ ᱫᱚᱭ ᱨᱟᱸᱜᱟᱜ ᱠᱟᱱᱟ, ᱚᱠᱟᱴᱟᱜ ᱚᱠᱟᱴᱟᱜ ᱠᱟᱹᱢᱤ ᱨᱮ ᱤᱥᱚᱨ ᱫᱚᱭ ᱵᱷᱚᱨ ᱠᱟᱱᱟ ᱥᱮ ᱤᱥᱚᱨ ᱫᱚᱭ ᱠᱩᱥᱤᱜ ᱠᱟᱱᱟ, ᱚᱱᱟ ᱠᱚ ᱢᱤᱢᱤᱫ ᱟᱜ ᱡᱤᱱᱤᱥ ᱛᱮᱦᱮᱧ ᱟᱢᱮᱢ ᱵᱟᱰᱟᱭ ᱫᱟ᱾ ᱚᱱᱟ ᱤᱭᱟᱹᱛᱮ ᱛᱮᱦᱮᱧ ᱫᱟᱣᱩᱫ ᱮ ᱢᱮᱱᱮᱫ ᱠᱟᱱ ᱞᱮᱠᱟ, ᱤᱧ ᱫᱚ ᱟᱢᱟᱜ ᱠᱟᱛᱷᱟ ᱠᱚᱧ ᱫᱚᱦᱚ ᱡᱚᱜᱟᱣ ᱠᱟᱱᱟ, ᱡᱮᱢᱚᱱ ᱟᱢ ᱵᱤᱨᱳᱫᱷ ᱛᱮ ᱟᱞᱚᱧ ᱠᱟᱹᱭ, ᱥᱮ ᱤᱧ ᱫᱚ ᱟᱢᱟᱜ ᱦᱚᱨ ᱛᱮ ᱢᱚᱡᱽ ᱛᱮᱧ ᱛᱟᱲᱟᱢ ᱫᱟᱲᱮᱭᱟᱜ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱯᱩᱥᱴᱟᱹᱣ ᱛᱮ ᱛᱚᱵᱮ ᱟᱵᱚ ᱵᱚᱱ ᱵᱟᱰᱟᱭ ᱫᱟᱲᱮᱭᱟᱜ ᱠᱟᱱᱟ, ᱢᱤᱫ ᱦᱚᱲ ᱨᱮ ᱡᱩᱫᱤ ᱵᱟᱭᱵᱮᱞ ᱨᱮᱭᱟᱜ ᱠᱟᱛᱷᱟ ᱠᱚ ᱛᱟᱦᱮᱱ ᱠᱟᱱ ᱠᱷᱟᱡ, ᱩᱱᱤ ᱨᱮ ᱣᱟᱪᱚᱱ ᱠᱚ ᱛᱟᱦᱮᱱ ᱠᱟᱱ ᱠᱷᱟᱡ, ᱩᱱᱤ ᱫᱚ ᱠᱟᱹᱭ ᱥᱮᱫ ᱵᱟᱭ ᱪᱟᱞᱟᱜ ᱠᱟᱱᱟ᱾ ᱟᱨ ᱛᱮᱦᱮᱧ ᱥᱟᱹᱨᱤᱜᱮ ᱟᱵᱚ ᱢᱤᱢᱤᱫ ᱠᱚ ᱤᱥᱚᱨᱟᱜ ᱠᱟᱛᱷᱟ ᱠᱚ ᱟᱵᱚᱣᱟᱜ ᱢᱚᱱ ᱚᱱᱛᱚᱨ ᱨᱮ, ᱟᱯᱱᱟᱨᱟᱜ ᱢᱚᱱ ᱚᱱᱛᱚᱨ ᱨᱮ ᱡᱩᱫᱤ ᱛᱮᱦᱮᱧᱮᱢ ᱫᱚᱦᱚ ᱞᱮᱠᱷᱟᱡ, ᱟᱢ ᱫᱚ ᱠᱟᱹᱭ ᱜᱷᱟᱹᱴ ᱥᱮᱫ ᱵᱟᱢ ᱪᱟᱞᱟᱜ ᱠᱟᱱᱟ᱾ ᱟᱨ ᱫᱷᱟᱹᱨᱛᱤ ᱛᱟᱲᱟᱢ ᱴᱩᱰᱟᱹᱝ ᱨᱮ ᱥᱟᱹᱨᱤᱜᱮ ᱠᱟᱹᱭ ᱜᱷᱟᱹᱴ, ᱛᱤᱦᱤᱧ ᱛᱤᱱᱟᱹᱜ ᱦᱚᱲ ᱠᱚ ᱨᱮᱯ ᱵᱟᱞᱟᱛᱠᱟᱨ ᱮᱫᱟ, ᱛᱤᱦᱤᱧ ᱛᱤᱱᱟᱹᱜ ᱦᱚᱲ ᱠᱚ ᱠᱩᱢᱵᱽᱲᱩ ᱰᱟᱹᱠᱩᱭᱮᱫᱟ᱾ ᱫᱷᱟᱹᱨᱛᱤ ᱨᱮᱭᱟᱜ ᱠᱟᱹᱱᱩᱱ ᱯᱟᱦᱴᱟ ᱥᱮᱫ ᱞᱮᱠᱟ ᱛᱮᱦᱚᱸ ᱵᱚᱱ ᱧᱮᱞ ᱠᱮᱭᱟ, ᱩᱱᱠᱩ ᱫᱚ ᱥᱟᱵ ᱤᱫᱤᱭᱮᱫ ᱠᱚᱣᱟ ᱠᱚ, ᱛᱷᱟᱱᱟ ᱨᱮᱠᱚ ᱵᱚᱱᱫᱮᱫ ᱠᱚᱣᱟ, ᱡᱮᱞ ᱚᱲᱟᱜ ᱠᱚ ᱟᱫᱮᱨᱮᱫ ᱠᱚ ᱠᱟᱱᱟ, ᱥᱟᱹᱡᱟᱹᱭ ᱦᱩᱭᱩᱜ ᱠᱟᱱᱟ᱾ ᱟᱨ ᱚᱱᱠᱟ ᱞᱮᱠᱟᱛᱮ ᱟᱹᱰᱤ ᱟᱭᱢᱟ ᱩᱛᱟᱹᱨ ᱟᱭᱢᱟ ᱥᱟᱞ ᱡᱮᱞ ᱨᱮᱠᱚ ᱛᱟᱦᱮᱱ ᱠᱟᱱᱟ᱾ ᱪᱮᱫᱟᱜ? ᱫᱷᱟᱹᱨᱛᱤ ᱨᱮᱭᱟᱜ ᱦᱩᱠᱩᱢ ᱠᱚ ᱵᱮᱢᱟᱱᱚᱛ ᱫᱟ᱾ ᱟᱨ ᱥᱚᱨᱠᱟᱨᱟᱜ ᱱᱚᱡᱚᱨ ᱨᱮ ᱩᱱᱤ ᱫᱚ ᱢᱤᱫᱴᱤᱡ ᱫᱳᱥᱤ ᱦᱚᱲᱮ ᱦᱩᱭᱩᱜ ᱠᱟᱱᱟ᱾ ᱛᱤᱦᱤᱧ ᱤᱥᱚᱨᱟᱜ ᱠᱟᱛᱷᱟ ᱠᱚ ᱚᱱᱠᱟ ᱜᱮ ᱟᱢᱟᱜ ᱢᱚᱱ ᱚᱱᱛᱚᱨ ᱨᱮ ᱛᱟᱦᱮᱱ ᱠᱟᱱ ᱠᱷᱟᱡ, ᱟᱢ ᱦᱚᱸ ᱤᱥᱚᱨᱮ ᱠᱩᱥᱤᱭᱟᱢ ᱠᱟᱱᱟ ᱟᱨ ᱠᱟᱹᱭ ᱜᱷᱟᱹᱴ ᱨᱮᱭᱟᱜ ᱦᱚᱨ ᱛᱮ ᱟᱢ ᱵᱟᱢ ᱪᱟᱞᱟᱜᱼᱟ ᱟᱨ ᱤᱥᱚᱨᱟᱜ ᱫᱩᱞᱟᱹᱲ ᱟᱢᱟᱜ ᱡᱤᱭᱚᱱ ᱨᱮ ᱛᱟᱦᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱚᱵᱮ ᱛᱤᱦᱤᱧ ᱯᱩᱥᱴᱟᱹᱣ ᱛᱮ ᱟᱵᱚ ᱵᱚᱱ ᱵᱟᱰᱟᱭ ᱫᱟᱲᱮᱭᱟᱜ ᱠᱟᱱᱟ, ᱱᱚᱣᱟ ᱠᱟᱹᱞᱤ ᱚᱠᱟ ᱫᱚᱵᱚᱱ ᱧᱮᱞ ᱠᱮᱫ, ᱥᱮᱨᱮᱧ ᱠᱚ ᱯᱩᱛᱷᱤ 119 ᱦᱟᱹᱴᱤᱧ 11 ᱠᱟᱹᱞᱤ ᱨᱮ ᱯᱩᱥᱴᱟᱹᱣ ᱛᱮ ᱛᱮᱦᱮᱧ ᱵᱚᱱ ᱵᱟᱰᱟᱭ ᱫᱟ, ᱫᱟᱣᱩᱫ ᱚᱸᱰᱮᱭ ᱢᱮᱱᱫᱟ, "ᱤᱧ ᱫᱚ ᱟᱢᱟᱜ ᱠᱟᱛᱷᱟ ᱠᱚᱧ ᱫᱚᱦᱚ ᱟᱠᱟᱫ, ᱤᱧᱟᱹᱜ ᱢᱚᱱ ᱚᱱᱛᱚᱨ ᱨᱮᱧ ᱵᱟᱭ ᱠᱟᱣᱱᱟ, ᱡᱮᱢᱚᱱ ᱟᱢ ᱵᱤᱨᱳᱫᱷ ᱟᱞᱚᱧ ᱠᱟᱹᱭ, ᱡᱮᱢᱚᱱ ᱟᱞᱚ ᱦᱩᱭᱩᱜ ᱤᱧ ᱛᱮ ᱠᱟᱹᱭ, ᱡᱮᱢᱚᱱ ᱵᱟᱹᱲᱤᱡᱟᱜ ᱟᱞᱚᱧ ᱨᱚᱲ, ᱡᱮᱢᱚᱱ ᱵᱟᱹᱲᱤᱡᱟᱜ ᱟᱞᱚᱧ ᱠᱟᱹᱢᱤ, ᱵᱟᱹᱲᱤᱡ ᱦᱚᱨ ᱥᱮᱫ ᱟᱞᱚᱧ ᱪᱟᱞᱟᱜ, ᱚᱱᱮ ᱚᱱᱠᱟᱱᱟᱜ ᱵᱟᱹᱲᱤᱡ ᱤᱧ ᱦᱚᱛᱮ ᱛᱮᱫᱚ ᱟᱞᱚ ᱦᱩᱭᱩᱜ᱾" ᱛᱚᱵᱮ ᱛᱮᱦᱮᱧ ᱟᱵᱚ ᱦᱚᱸ ᱢᱤᱢᱤᱫ ᱠᱚ, ᱚᱠᱚᱭ ᱫᱚ ᱛᱮᱦᱮᱧ ᱤᱥᱚᱨ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱠᱟᱱ, ᱚᱠᱚᱭ ᱫᱚ ᱛᱮᱦᱮᱧ ᱢᱟᱨᱥᱟᱞ ᱨᱮᱭᱟᱜ ᱰᱟᱦᱟᱨ ᱛᱮᱵᱚᱱ ᱪᱟᱞᱟᱜ ᱠᱟᱱ, ᱩᱱᱤ ᱤᱥᱚᱨ ᱵᱚᱱ ᱢᱟᱱᱚᱛ ᱫᱮ ᱠᱟᱱ, ᱩᱱᱤ ᱤᱥᱚᱨ ᱵᱚᱱ ᱥᱟᱨᱦᱟᱣ ᱫᱮ ᱠᱟᱱ, ᱛᱮᱦᱮᱧ ᱟᱵᱚ ᱦᱚᱛᱮ ᱛᱮ ᱩᱱᱤᱭᱟᱜ ᱢᱚᱦᱤᱢᱟ ᱦᱩᱭᱩᱜ᱾ ᱟᱫᱚ ᱛᱮᱦᱮᱧ ᱟᱵᱚ ᱦᱚᱸ ᱠᱩᱨᱩᱢᱩᱴᱩ ᱡᱟᱹᱨᱩᱲ ᱠᱟᱱᱟ᱾ ᱟᱢ ᱛᱮᱦᱮᱧ ᱪᱮᱫ ᱞᱮᱠᱟᱱᱟᱜ ᱮᱢ ᱦᱩᱫᱤᱥ ᱫᱟ? ᱟᱢ ᱛᱮᱦᱮᱧ ᱪᱮᱫ ᱞᱮᱠᱟᱢ ᱦᱩᱫᱤᱥ ᱜᱟᱱᱰᱚᱱ ᱫᱟ? ᱪᱮᱫ ᱛᱮᱦᱮᱧ ᱤᱥᱚᱨᱟᱜ ᱠᱟᱛᱷᱟ ᱟᱢᱟᱜ ᱢᱚᱱ ᱚᱱᱛᱚᱨ ᱨᱮᱢ ᱫᱚᱦᱚ ᱠᱟᱜᱼᱟ ᱥᱮ ᱮᱠᱮᱱᱮᱢ ᱟᱸᱡᱚᱢ ᱫᱟ ᱟᱨ ᱪᱟᱵᱟᱜ ᱠᱟᱱᱟ? ᱱᱚᱜᱼᱚᱭ ᱫᱤᱱᱟᱹᱢ ᱫᱤᱱ, ᱯᱟᱥᱮᱡ 3 ᱢᱟᱹᱦᱱᱟᱹ, 4 ᱢᱟᱹᱦᱱᱟᱹ, ᱯᱟᱥᱮᱡ ᱟᱭᱢᱟ ᱵᱚᱪᱷᱚᱨ ᱠᱷᱚᱡ ᱛᱮᱦᱮᱧ ᱤᱥᱚᱨᱟᱜ ᱠᱟᱛᱷᱟ ᱠᱚ ᱟᱢ ᱫᱚᱢ ᱟᱸᱡᱚᱢ ᱫᱟ, ᱢᱮᱱᱠᱷᱟᱱ ᱛᱮᱦᱮᱧ ᱪᱮᱫ ᱟᱢᱮᱢ ᱦᱩᱫᱤᱥ ᱠᱟᱜᱼᱟ? ᱤᱥᱚᱨᱟᱜ ᱚᱱᱟ ᱠᱟᱛᱷᱟ ᱠᱚ ᱟᱢ ᱨᱮ ᱢᱮᱱᱟᱜ ᱛᱩᱞᱩᱡ ᱠᱟᱹᱭ ᱜᱷᱟᱹᱴ ᱛᱮᱢ ᱪᱟᱞᱟᱜ ᱠᱟᱱᱟ? ᱥᱮ ᱡᱩᱫᱤ ᱠᱟᱹᱭ ᱜᱷᱟᱹᱴᱮᱫ ᱠᱟᱱ ᱠᱷᱟᱡ ᱤᱥᱚᱨᱟᱜ ᱠᱟᱛᱷᱟ ᱠᱚ ᱟᱸᱡᱚᱢ ᱠᱟᱛᱮ, ᱛᱚᱵᱮ ᱟᱢ ᱫᱚ ᱯᱨᱚᱵᱷᱩ ᱡᱤᱥᱩ ᱢᱟᱹᱥᱤ ᱨᱮ ᱱᱚᱣᱟ ᱢᱟᱹᱥᱤ ᱡᱤᱭᱚᱱ ᱨᱮ ᱵᱟᱢ ᱥᱟᱵ ᱩᱨᱤᱡ ᱫᱟᱲᱮ ᱠᱟᱣᱫᱟ᱾ ᱟᱫᱚ ᱛᱮᱦᱮᱧ ᱦᱚᱸ ᱟᱹᱛ ᱟᱨ ᱚᱠᱛᱮ ᱢᱮᱱᱟᱜᱼᱟ᱾ ᱛᱮᱦᱮᱧ ᱠᱷᱚᱡ ᱜᱮ ᱢᱟ ᱦᱩᱫᱤᱥ ᱜᱚᱴᱟ ᱡᱚᱝ ᱢᱮ᱾ ᱛᱮᱦᱮᱧ ᱠᱷᱚᱡ ᱜᱮ ᱢᱚᱱ ᱟᱹᱪᱩᱨ ᱛᱟᱢ ᱟᱨ ᱤᱥᱚᱨᱟᱜ ᱠᱟᱛᱷᱟ ᱠᱚ ᱱᱚᱝᱠᱟ ᱡᱟᱢᱟᱲ ᱠᱟᱛᱮ ᱟᱢᱟᱜ ᱢᱚᱱ ᱚᱱᱛᱚᱨ ᱨᱮ ᱫᱚᱦᱚᱭ ᱢᱮ, ᱡᱮᱢᱚᱱ ᱟᱞᱚᱢ ᱠᱟᱹᱭ᱾ ᱪᱮᱫᱟᱜ ᱛᱮ ᱠᱟᱹᱭ ᱨᱮᱭᱟᱜ ᱠᱩᱲᱟᱹᱭ ᱫᱚ ᱢᱚᱨᱚᱱ ᱠᱟᱱᱟ᱾ ᱟᱨ ᱡᱩᱫᱤ ᱟᱢᱟᱜ ᱢᱚᱨᱚᱱ ᱦᱩᱭᱮᱱ ᱠᱷᱟᱡ ᱫᱚ ᱡᱚᱛᱚᱣᱟᱜ ᱪᱟᱵᱟᱭᱮᱱᱟ, ᱥᱚᱨᱵᱚᱱᱟᱥ ᱦᱩᱭᱱᱟ, ᱟᱢᱟᱜ ᱡᱤᱭᱚᱱ ᱨᱮ ᱟᱨ ᱵᱟᱧᱪᱟᱣ ᱫᱚ ᱵᱟᱹᱱᱩᱜᱼᱟ᱾ ᱚᱱᱟ ᱤᱭᱟᱹᱛᱮ ᱤᱥᱚᱨᱟᱜ ᱠᱟᱛᱷᱟ ᱠᱚ ᱛᱮᱦᱮᱧ ᱦᱚᱸ ᱟᱢ ᱦᱩᱫᱤᱥ ᱢᱮ, ᱜᱟᱸᱰᱚᱱ ᱢᱮ, ᱠᱷᱟᱹᱱᱫᱽᱨᱤᱧ ᱛᱮ ᱢᱚᱱ ᱠᱚ ᱟᱹᱪᱩᱨ ᱛᱟᱢ, ᱟᱨ ᱤᱥᱚᱨᱟᱜ ᱠᱟᱛᱷᱟ, ᱢᱮᱛᱟᱜ ᱢᱮ ᱵᱟᱭᱵᱮᱞ ᱨᱮᱭᱟᱜ ᱢᱤᱢᱤᱫ ᱠᱟᱛᱷᱟ ᱠᱚ ᱟᱢᱟᱜ ᱢᱚᱱ ᱚᱱᱛᱚᱨ ᱨᱮ ᱫᱚᱦᱚᱭ ᱢᱮ, ᱟᱞᱚᱢ ᱠᱟᱹᱭᱟ ᱟᱨ ᱵᱟᱹᱲᱤᱡ ᱠᱟᱹᱢᱤ ᱥᱮᱫ ᱟᱞᱚᱢ ᱪᱟᱞᱟᱜᱼᱟ᱾ ᱛᱤᱱᱟᱹᱜ ᱵᱟᱹᱲᱛᱤ ᱦᱩᱭᱩᱜ, ᱟᱢ ᱤᱥᱥᱚᱨ ᱥᱟᱨᱦᱟᱣᱮᱢ, ᱤᱥᱥᱚᱨ ᱜᱩᱱ ᱢᱟᱱᱟᱣ ᱰᱚᱵᱚᱜ ᱡᱚᱦᱟᱨᱟᱭ ᱢᱮ᱾ ᱟᱯᱮ ᱜᱷᱟᱨᱚᱸᱡᱽ ᱨᱮᱱ ᱡᱚᱛᱚ ᱦᱚᱲ, ᱮᱠᱮᱱ ᱟᱢ ᱢᱚᱛᱚᱡ ᱜᱮ ᱵᱟᱧᱪᱟᱣ ᱧᱟᱢ ᱠᱟᱛᱮ ᱫᱚ ᱵᱟᱝ ᱦᱩᱭᱩᱜᱼᱟ᱾ ᱟᱯᱮ ᱜᱷᱟᱨᱚᱸᱡᱽ ᱨᱮᱱ ᱡᱚᱛᱚ ᱦᱚᱲ ᱤᱥᱥᱚᱨ ᱯᱮ ᱜᱩᱱ ᱢᱟᱱᱟᱣ ᱰᱚᱵᱚᱜ ᱡᱚᱦᱟᱨᱟᱭ, ᱤᱥᱥᱚᱨ ᱯᱮ ᱢᱟᱱᱚᱛᱮ, ᱤᱥᱥᱚᱨᱟᱜ ᱥᱟᱨᱦᱟᱣ, ᱤᱥᱥᱚᱨᱟᱜ ᱢᱚᱦᱤᱢᱟ ᱟᱯᱮ ᱦᱚᱛᱮ ᱛᱮ ᱦᱩᱭᱩᱜ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱨ ᱛᱮᱦᱮᱧ ᱚᱠᱟ ᱣᱚᱪᱚᱱ ᱟᱨ ᱱᱚᱣᱟ ᱢᱮᱥᱮᱡᱽ ᱚᱠᱟ ᱟᱢᱮᱢ ᱟᱸᱡᱚᱢ ᱠᱟᱜ, ᱱᱚᱣᱟ ᱵᱷᱟᱜᱮ ᱥᱚᱢᱵᱟᱫ ᱚᱠᱟ ᱟᱢᱮᱢ ᱟᱸᱡᱚᱢ ᱠᱟᱜ, ᱵᱟᱭᱵᱮᱞ ᱨᱮᱭᱟᱜ ᱱᱚᱣᱟ ᱠᱟᱛᱷᱟ ᱚᱠᱟ ᱟᱢᱮᱢ ᱟᱸᱡᱚᱢ ᱠᱟᱜ, ᱱᱚᱣᱟ ᱦᱚᱛᱮ ᱛᱮ ᱟᱢᱟᱜ ᱢᱚᱱ ᱚᱱᱛᱚᱨ ᱨᱮ ᱛᱮᱦᱮᱧ ᱚᱠᱟ ᱵᱤᱥᱣᱟᱹᱥ ᱢᱮᱱᱟᱜ ᱛᱟᱢ, ᱟᱢ ᱤᱥᱥᱚᱨ ᱡᱮᱢᱚᱱ ᱜᱚᱲᱚ ᱟᱨᱮ ᱵᱷᱚᱨᱟᱢ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱟᱞᱯᱷᱟ ᱟᱨ ᱳᱢᱮᱜᱟ ᱥᱚᱢᱵᱟᱫ ᱱᱚᱣᱟ ᱠᱚᱭᱡᱚᱝ ᱴᱤᱢ ᱨᱮ ᱟᱹᱰᱤ ᱟᱭᱢᱟ ᱟᱯᱮ ᱯᱮ ᱡᱚᱲᱟᱣ ᱠᱟᱱᱟ᱾ ᱟᱹᱰᱤ ᱟᱹᱰᱤ ᱥᱟᱨᱦᱟᱣ, ᱟᱹᱰᱤ ᱫᱷᱚᱱᱭᱚᱵᱟᱫ᱾ ᱤᱥᱥᱚᱨ ᱟᱯᱮ ᱡᱚᱛᱚ ᱜᱚᱲᱚ ᱟᱨᱮ ᱵᱷᱚᱨ ᱯᱮ ᱢᱟ᱾ ᱛᱮᱦᱮᱧ ᱡᱩᱫᱤ ᱱᱚᱣᱟ ᱵᱷᱤᱰᱤᱭᱳ ᱯᱟᱹᱦᱤᱞ ᱫᱚᱢᱮᱢ ᱧᱮᱞ ᱠᱟᱜᱼᱟ ᱟᱨ ᱟᱢ ᱨᱮ ᱦᱩᱫᱤᱥ ᱦᱮᱡ ᱠᱟᱱᱟ, ᱛᱚᱵᱮ ᱟᱢ ᱦᱚᱸ ᱠᱚᱭ ᱡᱚᱝ ᱢᱮ ᱟᱨ ᱱᱚᱣᱟ ᱴᱤᱢ ᱨᱮ ᱡᱚᱲᱟᱣ ᱠᱟᱛᱮ ᱟᱢᱟᱜ ᱜᱷᱟᱨᱚᱸᱡᱽ ᱨᱮᱭᱟᱜ ᱢᱩᱥᱠᱤᱞ, ᱚᱠᱟ ᱛᱟᱠᱞᱤᱯ, ᱚᱠᱟ ᱠᱚᱥᱴᱚ, ᱚᱠᱟ ᱦᱟᱨᱚᱱ, ᱚᱠᱟ ᱥᱚᱢᱚᱥᱥᱟ ᱟᱢᱮ ᱯᱟᱸᱡᱟ ᱵᱟᱲᱟᱭᱮᱫ ᱢᱮ, ᱚᱱᱟ ᱵᱟᱵᱚᱛ ᱨᱮ ᱟᱢᱟᱜ ᱱᱮᱦᱚᱨ ᱠᱚᱢ ᱫᱚᱦᱚ ᱫᱟᱲᱮᱭᱟᱜᱼᱟ᱾ ᱢᱟ ᱯᱷᱳᱱ ᱠᱟᱛᱮ ᱵᱟᱰᱟᱭ ᱢᱮ ᱪᱮᱫ ᱞᱮᱠᱟ ᱱᱚᱣᱟ ᱴᱤᱢ ᱨᱮ ᱥᱮᱞᱮᱫᱚᱜ ᱦᱩᱭᱩᱜᱼᱟ ᱟᱨ ᱟᱢᱟᱜ ᱱᱮᱦᱚᱨ ᱠᱚᱦᱚᱸ ᱩᱥᱟᱹᱨᱟ ᱟᱢ ᱞᱟᱹᱭ ᱢᱮ ᱟᱨ ᱥᱮᱞᱮᱫᱚᱜ ᱢᱮ ᱱᱚᱣᱟ ᱴᱤᱢ ᱨᱮ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ, ᱟᱨ ᱤᱥᱥᱚᱨᱟᱜ ᱠᱟᱛᱷᱟ ᱠᱚ ᱠᱷᱚᱡ ᱵᱚᱱ ᱪᱮᱫᱟ, ᱡᱮᱢᱚᱱ ᱩᱱᱤ ᱨᱮ ᱡᱟᱣᱜᱮ ᱡᱟᱢᱟᱲ ᱠᱟᱱ ᱟᱵᱚ ᱵᱚᱱ ᱛᱟᱦᱮᱱ᱾ ᱢᱟ ᱠᱚᱭ ᱡᱚᱝ ᱨᱮ ᱟᱯᱮ ᱡᱚᱛᱚ ᱠᱚ ᱡᱟᱢᱟᱲ ᱠᱟᱱ ᱛᱟᱦᱮᱱ ᱛᱟᱵᱚᱱ ᱯᱮ᱾ ᱱᱚᱣᱟ ᱜᱮ ᱟᱸᱥ ᱠᱟᱛᱮ ᱟᱵᱚᱨᱮᱱ ᱯᱨᱚᱵᱷᱩ ᱡᱤᱥᱩ ᱢᱟᱹᱥᱤ ᱫᱚ ᱟᱹᱰᱤ ᱩᱥᱟᱹᱨᱟ ᱦᱚᱭ ᱨᱤᱢᱤᱞ ᱨᱮ ᱦᱤᱡᱩᱜᱼᱟ ᱟᱵᱚ ᱡᱚᱛᱚ ᱠᱚ ᱤᱫᱤ ᱵᱚᱱ ᱞᱟᱹᱜᱤᱫ᱾ ᱢᱟ ᱤᱧ ᱟᱨ ᱟᱞᱮᱭᱟᱜ ᱱᱚᱣᱟ ᱴᱤᱢ ᱥᱮᱫ ᱠᱷᱚᱡ ᱡᱤᱥᱩ ᱢᱟᱨᱟᱝ, ᱡᱟᱭ ᱢᱟᱹᱥᱤ ᱠᱤ᱾